ᱡᱚᱦᱟᱨ ᱫᱤᱱᱟᱹᱢ ᱴᱤᱵᱷᱤ ᱨᱮ ᱤᱧ ᱜᱮ ᱥᱚᱨᱮᱱ ᱥᱤᱯᱟᱹᱦᱤ᱾ ᱱᱟᱣᱟ ᱥᱟᱞᱮ ᱱᱟᱣᱟ ᱥᱮᱨᱢᱟ ᱢᱟᱜᱽ ᱥᱤᱢ ᱵᱚᱸᱜᱟ ᱵᱩᱨᱩ ᱟᱯᱟᱱ ᱟᱹᱯᱤᱱ ᱰᱤ ᱵᱟᱲᱜᱮ ᱨᱮ ᱢᱟᱹᱡᱷᱤ ᱵᱟᱵᱟ ᱠᱚ ᱢᱟᱜᱽ ᱥᱤᱢ ᱵᱚᱸᱜᱟ ᱵᱩᱨᱩ ᱠᱚ ᱠᱟᱹᱢᱤ ᱦᱚᱨᱟ ᱠᱚ ᱥᱟᱨ ᱥᱟᱹᱜᱩᱱ ᱮᱫᱟ᱾ ᱛᱟᱨ ᱢᱩᱫᱽ ᱨᱮ ᱛᱮᱦᱮᱧ ᱫᱚᱵᱚᱱ ᱧᱮᱞᱟ ᱯᱚᱥᱪᱤᱢ ᱵᱚᱝᱜᱚ ᱯᱚᱱᱚᱛ ᱦᱩᱜᱽᱞᱤ ᱡᱮᱞᱟ ᱯᱟᱱᱰᱩᱣᱟ ᱛᱷᱟᱱᱟ ᱨᱮᱱᱟᱝ ᱟᱡᱽᱜᱚᱲ ᱟᱛᱳ ᱨᱮ ᱥᱟᱹᱨᱤ ᱫᱷᱚᱨᱚᱢ ᱟᱹᱱ ᱟᱹᱨᱤ ᱛᱮ ᱢᱟᱜᱽ ᱥᱤᱢ ᱵᱚᱸᱜᱟ ᱵᱩᱨᱩ ᱦᱩᱭ ᱥᱟᱹᱛ ᱮᱱᱟ, ᱡᱟᱦᱟᱸ ᱫᱚ ᱥᱮᱴᱮᱨ ᱠᱤᱱ ᱛᱟᱦᱮᱸ ᱠᱟᱱᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱢᱟᱱᱚᱛᱟᱱ ᱜᱚᱢᱠᱮ ᱜᱳᱯᱟᱞ ᱦᱟᱸᱥᱫᱟ ᱜᱚᱢᱠᱮ ᱟᱨ ᱥᱚᱱᱟᱛᱚᱱ ᱦᱟᱸᱥᱫᱟ ᱜᱚᱢᱠᱮ, ᱟᱨᱚ ᱥᱚᱸᱜᱮ ᱛᱟᱦᱮᱸ ᱠᱟᱱᱟᱭ ᱥᱟᱹᱜᱩᱱ ᱦᱟᱸᱥᱫᱟ ᱜᱚᱢᱠᱮ᱾ ᱱᱤᱝᱠᱩ ᱛᱟᱞᱟᱛᱮ ᱱᱚᱰᱮᱱᱟᱜ ᱥᱟᱹᱨᱤ ᱫᱷᱚᱨᱚᱢ ᱵᱚᱸᱜᱟ ᱵᱩᱨᱩ, ᱢᱟᱜᱽ ᱥᱤᱢ ᱵᱚᱸᱜᱟ ᱵᱩᱨᱩ ᱦᱩᱭ ᱥᱟᱹᱛ ᱮᱱᱟ᱾ ᱟᱡᱽᱜᱚᱲ ᱟᱛᱳ ᱨᱮᱱ ᱢᱟᱹᱡᱷᱤ ᱵᱟᱵᱟ ᱥᱮ ᱢᱟᱹᱡᱷᱤ ᱦᱚᱯᱚᱱ ᱠᱚ ᱱᱤᱭᱟᱹ ᱢᱟᱜᱽ ᱥᱤᱢ ᱵᱚᱸᱜᱟ ᱵᱩᱨᱩ ᱤᱫᱤ ᱠᱟᱛᱮ ᱪᱮᱫ ᱠᱚ ᱢᱮᱱᱫᱟ, ᱢᱤᱫ ᱢᱤᱫ ᱛᱮ ᱱᱤᱛ ᱫᱚᱵᱚᱱ ᱟᱸᱡᱚᱢᱟ᱾ ᱢᱟᱜᱽ ᱥᱤᱢ ᱱᱟᱣᱟ ᱥᱮᱨᱢᱟ ᱱᱟᱣᱟ ᱪᱟᱸᱫᱳ ᱤᱭᱟᱹᱨᱮ ᱢᱟᱜᱽ ᱥᱤᱢ ᱞᱮ ᱵᱚᱸᱜᱟ ᱵᱩᱨᱩ ᱠᱮᱜᱼᱟ᱾ ᱟᱞᱮ ᱯᱮᱭᱟ ᱢᱟᱹᱡᱷᱤ ᱛᱮ ᱢᱮᱱᱟᱜ ᱞᱮᱭᱟ, ᱯᱮ ᱯᱟᱲᱟ ᱯᱮᱭᱟ ᱢᱟᱹᱡᱷᱤ ᱛᱮᱞᱮ ᱢᱤᱫ ᱥᱟᱶ ᱛᱮᱜᱮᱞᱮ ᱵᱚᱸᱜᱟ ᱵᱩᱨᱩ ᱠᱟᱛᱮ ᱢᱟᱜᱽ ᱥᱤᱢ ᱞᱮ ᱡᱚᱢ ᱠᱚᱣᱟ᱾ ᱟᱨ ᱢᱟᱱᱮ ᱚᱛᱚᱝ ᱛᱟᱭᱚᱢ ᱟᱭᱳᱼᱵᱟᱵᱟ ᱩᱭᱦᱟᱹᱨ ᱤᱭᱟᱹ ᱠᱟᱛᱮ, ᱛᱟᱨᱯᱚᱨᱮ ᱥᱮᱸᱫᱽᱨᱟ ᱠᱟᱨᱠᱟ ᱨᱮᱭᱟᱜ ᱫᱟᱣ ᱞᱮ ᱧᱟᱢ ᱠᱮᱜᱼᱟ᱾ ᱛᱟᱨᱯᱚᱨᱮ ᱦᱟᱨᱟ ᱟᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ, ᱡᱩᱣᱟᱹᱱ ᱠᱩᱲᱤ ᱜᱤᱫᱽᱨᱟᱹ ᱠᱚᱣᱟᱜ ᱡᱟᱦᱟᱸᱛᱮ ᱯᱮᱲᱟ ᱠᱚ ᱦᱮᱡ ᱥᱮᱴᱮᱨᱚᱜ ᱛᱟᱞᱮ ᱢᱟ, ᱱᱚᱣᱟ ᱤᱭᱟᱹ ᱠᱟᱛᱮᱫ ᱜᱮ ᱟᱞᱮ ᱫᱚ ᱢᱟᱜᱽ ᱥᱤᱢ ᱞᱮ ᱡᱚᱢᱮᱜᱼᱟ ᱟᱨ ᱵᱚᱸᱜᱟ ᱵᱩᱨᱩ ᱱᱚᱣᱟ ᱤᱭᱟᱹ ᱛᱮᱜᱮᱞᱮ, ᱦᱮᱸ, ᱱᱚᱣᱟ ᱫᱚ ᱟᱞᱮ ᱫᱚ ᱯᱨᱚᱛᱤ ᱥᱮᱨᱢᱟ ᱜᱮ᱾ ᱟᱹᱡᱽᱜᱚᱲ, ᱪᱟᱞᱫᱟᱵᱟᱥᱟ᱾ ᱡᱟᱫᱩ ᱦᱮᱢᱵᱨᱚᱢ, ᱟᱹᱡᱽᱜᱚᱲ, ᱪᱟᱞᱫᱟᱵᱟᱥᱟ᱾ ᱵᱷᱟᱜᱮ ᱴᱷᱤᱠ ᱢᱟᱜᱽ ᱥᱤᱢ ᱵᱚᱸᱜᱟ ᱵᱩᱨᱩ ᱱᱟᱭ ᱱᱟᱯᱟᱭ ᱛᱮᱜᱮ, ᱫᱚᱢᱮ ᱨᱟᱹᱥᱠᱟᱹᱧ ᱵᱩᱡᱷᱟᱹᱣ ᱠᱮᱫᱟ, ᱱᱟᱭ ᱜᱮ ᱱᱟᱯᱟᱭ ᱜᱮ᱾ ᱥᱟᱢᱱᱮ ᱵᱚᱪᱷᱚᱨ ᱡᱮᱱᱚ ᱟᱵᱟᱨ ᱱᱚᱝᱠᱟ ᱜᱮᱞᱮ ᱠᱚᱨᱟᱣ ᱫᱟᱲᱮᱭᱟᱜ ᱢᱟ᱾ ᱧᱩᱛᱩᱢ ᱫᱚ ᱦᱩᱭᱩᱜ ᱠᱟᱱᱟ ᱞᱚᱥᱚ ᱦᱮᱢᱵᱨᱚᱢ, ᱟᱹᱡᱽᱜᱚᱲ, ᱪᱟᱞᱫᱟᱵᱟᱥᱟ᱾ ᱢᱟᱜᱽ ᱥᱤᱢ ᱫᱚ ᱟᱞᱮ ᱠᱚᱭᱮᱠ ᱵᱚᱪᱷᱚᱨ ᱞᱮ ᱠᱚᱨᱟᱣ ᱤᱫᱤᱭᱮᱫᱟ᱾ ᱟᱞᱮᱭᱟᱜ ᱜᱷᱟᱨᱚᱸᱡᱽ ᱡᱟᱛᱮ ᱵᱷᱟᱜᱮ ᱪᱟᱞᱟᱜ, ᱟᱛᱳ ᱨᱮᱱ ᱦᱚᱲ ᱡᱟᱛᱮ ᱥᱩᱞᱩᱠ ᱥᱩᱠᱟᱹᱨ ᱞᱮ ᱛᱟᱦᱮᱱ ᱢᱟ᱾ ᱟᱨ ᱟᱞᱮᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱟᱨᱟ ᱟᱠᱟᱱᱟ, ᱡᱟᱛᱮ ᱯᱮᱲᱟ ᱯᱟᱹᱲᱦᱟᱹ ᱠᱚ ᱧᱟᱢ ᱠᱚᱢᱟᱞᱮ, ᱥᱮᱸᱫᱽᱨᱟ ᱠᱟᱨᱠᱟ ᱠᱚ ᱠᱚᱲᱟ ᱠᱚ ᱪᱟᱞᱟᱣ ᱫᱟᱲᱮᱭᱟᱜ ᱢᱟ᱾ ᱱᱚᱣᱟ ᱟᱹᱭᱫᱟᱹᱨ ᱤᱫᱤ ᱠᱟᱛᱮ ᱠᱚᱭᱮᱠ ᱵᱚᱪᱷᱚᱨ ᱢᱟᱜᱽ ᱥᱤᱢ ᱞᱮ ᱵᱚᱸᱜᱟᱭᱮᱫᱟ᱾ ᱮᱵᱚᱝ ᱛᱮᱦᱮᱧ ᱱᱚᱰᱮ ᱞᱮ ᱟᱸᱡᱽᱜᱚᱲ ᱟᱛᱳ ᱨᱮ ᱞᱮ ᱠᱚᱨᱟᱣ ᱠᱮᱜᱼᱟ᱾ ᱵᱮᱥ, ᱟᱞᱮᱨᱮᱱ ᱵᱚᱸᱜᱟ ᱵᱩᱨᱩ ᱫᱟᱲᱮ ᱠᱚ ᱵᱷᱟᱜᱮ ᱠᱚ ᱟᱹᱛᱤᱧ ᱠᱮᱜᱼᱟ᱾ ᱢᱟᱜᱽ ᱥᱤᱢ ᱵᱚᱸᱜᱟ ᱵᱩᱨᱩ ᱠᱮᱜᱼᱟ ᱞᱮ᱾ ᱛᱮᱦᱮᱧ ᱟᱞᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱯᱮ ᱦᱚᱲ ᱠᱚ ᱛᱟᱦᱮᱸ ᱠᱟᱱᱟ, ᱜᱳᱯᱟᱞ ᱦᱟᱸᱥᱫᱟ, ᱢᱟᱱ ᱥᱚᱱᱟᱛᱚᱱ ᱦᱟᱸᱥᱫᱟ, ᱢᱟᱱ ᱥᱟᱹᱜᱩᱱ ᱦᱟᱸᱥᱫᱟ, ᱟᱨ ᱟᱞᱮ ᱟᱛᱳ ᱨᱮᱱ ᱢᱟᱹᱡᱷᱤ, ᱯᱮᱭᱟ ᱢᱟᱹᱡᱷᱤ ᱯᱟᱨᱜᱟᱱᱟ ᱠᱚ ᱡᱚᱛᱚ ᱠᱚ ᱛᱟᱦᱮᱸ ᱠᱟᱱᱟ᱾ ᱟᱛᱳ ᱦᱚᱲ ᱠᱚ ᱱᱤᱭᱮ ᱟᱞᱮ ᱞᱮ ᱥᱟᱹᱜᱩᱱ ᱠᱮᱜᱼᱟ ᱵᱷᱟᱜᱮ᱾ ᱡᱚᱦᱟᱨ᱾ ᱦᱮᱸ, ᱱᱚᱣᱟ ᱱᱟᱣᱟ ᱥᱮᱨᱢᱟ ᱱᱤᱭᱟᱹ ᱯᱳᱭᱞᱳ ᱪᱟᱸᱫᱳ ᱨᱮ ᱱᱚᱣᱟ ᱢᱟᱜᱽ ᱥᱤᱢ ᱵᱚᱸᱜᱟ ᱠᱮᱫᱟᱞᱮ ᱛᱮᱦᱮᱧ᱾ ᱱᱚᱣᱟ ᱟᱛᱳ ᱨᱮᱱᱟᱜ, ᱟᱛᱳ ᱨᱮ ᱯᱮᱭᱟ ᱢᱟᱹᱡᱷᱤ ᱞᱮ ᱜᱚᱲᱚ ᱥᱚᱯᱚᱦᱚᱫ ᱞᱮ ᱧᱟᱢ ᱠᱮᱫᱟ᱾ ᱢᱤᱫᱴᱮᱱ ᱡᱩᱢᱤᱫ ᱠᱟᱛᱮ ᱜᱚᱲᱚ ᱥᱚᱯᱚᱦᱚᱫ ᱞᱮ ᱧᱟᱢ ᱠᱮᱫᱟ᱾ ᱵᱚᱸᱜᱟ ᱵᱩᱨᱩᱭᱮᱱᱟᱞᱮ᱾ ᱟᱨ ᱱᱚᱜᱼᱚᱭ ᱛᱮᱦᱮᱧ ᱡᱮ ᱵᱚᱸᱜᱟ ᱵᱩᱨᱩ ᱠᱚᱭᱮᱠ ᱥᱮᱨᱢᱟ ᱫᱷᱚᱨᱮ ᱦᱩᱭᱩᱜ ᱠᱟᱱᱟ᱾ ᱦᱩᱭᱩᱜ ᱠᱟᱱᱟ ᱟᱹᱰᱤ ᱵᱚᱪᱷᱚᱨ ᱫᱷᱚᱨᱮ᱾ ᱛᱚ ᱱᱚᱣᱟ ᱫᱚᱞᱮ, ᱟᱞᱮ ᱫᱚᱞᱮ ᱥᱟᱢᱴᱟᱣ ᱫᱚᱦᱚ ᱠᱟᱜ ᱜᱮᱭᱟ᱾ ᱡᱮᱦᱮᱛᱩ ᱢᱟᱱᱮ ᱯᱮᱭᱟ ᱢᱟᱹᱡᱷᱤ ᱢᱮᱱᱟᱜ ᱠᱚ ᱛᱟᱞᱮᱭᱟ, ᱥᱚᱦᱚᱫ ᱨᱮ ᱢᱮᱱᱟᱜ ᱠᱚ ᱛᱟᱞᱮᱭᱟ᱾ ᱟᱫᱚ ᱱᱚᱣᱟ ᱫᱚ ᱵᱟᱞᱮ ᱵᱟᱹᱜᱤᱭᱟ, ᱱᱚᱣᱟ ᱫᱚᱞᱮ ᱠᱚᱨᱟᱣ ᱤᱫᱤ ᱜᱮᱭᱟ᱾ ᱜᱤᱫᱽᱨᱟᱹ ᱠᱚ ᱥᱮᱬᱟ ᱫᱟᱲᱮᱭᱟᱜ ᱢᱟ, ᱦᱮᱸ, ᱧᱮᱞ ᱫᱟᱲᱮᱭᱟᱜ ᱢᱟ ᱠᱚ ᱚᱱᱟ ᱠᱚ᱾ ᱛᱟᱨᱯᱚᱨᱮ ᱱᱚᱜᱼᱚᱭ ᱡᱮ ᱱᱟᱣᱟ ᱥᱮᱨᱢᱟ ᱨᱮ, ᱱᱟᱣᱟ ᱪᱟᱸᱫᱳ ᱨᱮ ᱱᱚᱣᱟ ᱢᱟᱜᱽ ᱥᱤᱢ ᱵᱚᱸᱜᱟ ᱞᱮ ᱵᱚᱸᱜᱟᱭᱮᱱᱟ᱾ ᱟᱨ ᱱᱩᱠᱩ ᱱᱟᱣᱟ ᱱᱟᱣᱟ ᱜᱤᱫᱽᱨᱟᱹ ᱠᱚ ᱦᱟᱨᱟ ᱵᱩᱨᱩ ᱜᱤᱫᱽᱨᱟᱹ ᱠᱟᱱᱟ ᱠᱚ, ᱦᱟᱨᱟ ᱵᱩᱨᱩ ᱠᱩᱲᱤ ᱜᱤᱫᱽᱨᱟᱹ ᱠᱚ ᱦᱟᱨᱟ ᱠᱟᱱᱟ, ᱡᱮ ᱱᱩᱠᱩ ᱜᱤᱫᱽᱨᱟᱹ ᱨᱮᱱ ᱯᱮᱲᱟ ᱯᱟᱹᱲᱦᱟᱹ ᱡᱟᱛᱮ ᱵᱚᱸᱜᱟ ᱵᱩᱨᱩ ᱡᱟᱛᱮ ᱟᱹᱜᱩ ᱫᱟᱲᱮᱭᱟᱠᱚ ᱢᱟ᱾ ᱟᱫᱚ ᱦᱚᱲ ᱠᱚ ᱰᱟᱦᱟᱨ ᱟᱠᱚ, ᱠᱩᱲᱤ ᱜᱤᱫᱽᱨᱟᱹ ᱠᱚᱠᱚ, ᱦᱮᱸ, ᱡᱟᱛᱮ ᱞᱮ ᱡᱟᱶᱟᱭ ᱫᱟᱲᱮᱭᱟᱜ ᱢᱟ, ᱦᱚᱨ ᱰᱟᱦᱟᱨ ᱡᱮᱱᱚ ᱥᱟᱯᱷᱟ ᱥᱟᱹᱯᱷᱤ ᱛᱟᱦᱮᱱ ᱢᱟ᱾ ᱟᱪᱪᱷᱟ, ᱟᱪᱪᱷᱟ᱾ ᱦᱮᱸ, ᱤᱱᱟᱹ ᱠᱚᱞᱮ ᱯᱚᱧᱪᱟ ᱥᱚᱨᱮᱱ, ᱟᱪᱪᱷᱟ, ᱢᱩᱜᱽᱰᱩᱵᱨᱤ, ᱟᱪᱪᱷᱟ, ᱚᱲᱟᱜ ᱫᱚ ᱢᱩᱜᱽᱰᱩᱵᱨᱤ, ᱟᱪᱪᱷᱟ, ᱱᱚᱣᱟ ᱢᱤᱫ ᱜᱟᱶᱛᱟ ᱟᱛᱳ ᱨᱮᱜᱮ᱾ ᱢᱟᱜᱽ ᱥᱤᱢ ᱵᱚᱞᱛᱮ ᱟᱞᱮ ᱫᱚ ᱱᱤᱭᱟᱹ ᱫᱷᱟᱣ ᱱᱟᱣᱟ ᱯᱳᱭᱞᱳ ᱯᱳᱭᱞᱳ ᱜᱮ, ᱟᱫᱚ ᱩᱱᱟᱹᱜ ᱞᱮ ᱵᱟᱞᱮ ᱵᱟᱲᱟᱭ ᱛᱟᱦᱮᱸᱫ᱾ ᱛᱚ ᱟᱞᱮᱨᱮᱱ ᱠᱟᱠᱟ ᱛᱟᱠᱚ, ᱦᱟᱲᱟᱢ ᱦᱟᱯᱲᱟᱢ ᱛᱟᱠᱚ, ᱩᱱᱠᱩ ᱴᱷᱮᱱ ᱠᱷᱚᱱ ᱜᱮ ᱡᱚᱛᱚ ᱟᱨᱠᱤ ᱧᱮᱞ ᱦᱩᱭᱩᱜ ᱠᱟᱱᱟ᱾ ᱟᱨᱚ ᱱᱚᱣᱟ ᱠᱚ ᱥᱚᱢᱵᱚᱱᱫᱷᱮ ᱮᱠᱥᱯᱤᱨᱤᱭᱮᱱᱥ ᱩᱱᱟᱹᱜ ᱫᱚ ᱵᱟᱝ ᱛᱟᱦᱮᱸ ᱞᱮᱱᱟ᱾ ᱦᱤᱡᱩᱜ ᱠᱟᱱᱟᱞᱮ, ᱢᱚᱴᱟᱢᱩᱴᱤ ᱛᱟᱦᱮᱱ ᱠᱟᱱ ᱜᱮᱭᱟᱞᱮ᱾ ᱟᱨ ᱧᱮᱞ ᱵᱟᱲᱟᱭ ᱫᱟᱞᱮ ᱪᱮᱫ ᱠᱚ ᱦᱩᱭᱩᱜ ᱠᱟᱱᱟ ᱵᱟᱝ ᱜᱟᱱᱚᱜ ᱠᱟᱱᱟ᱾ ᱛᱟᱦᱞᱮ ᱥᱮᱬᱟ ᱦᱚᱸᱞᱮ ᱥᱮᱬᱟᱭᱮᱫᱟ ᱠᱟᱹᱴᱤᱡ᱾ ᱦᱮᱸ, ᱵᱚᱸᱜᱟ ᱥᱚᱲᱮ ᱡᱚᱛᱚ ᱥᱟᱱᱟᱢ ᱠᱚᱜᱮ ᱢᱤᱫᱴᱷᱮᱱ ᱡᱟᱣᱨᱟ ᱠᱟᱛᱮ᱾ ᱦᱮᱸ, ᱟᱞᱮ ᱫᱚ ᱱᱟᱭᱠᱮ ᱵᱟᱠᱷᱳᱞ᱾ ᱟᱪᱪᱷᱟ, ᱟᱪᱪᱷᱟ᱾ ᱤᱧᱟᱹᱜ ᱨᱟᱡᱩ ᱦᱮᱢᱵᱨᱚᱢ᱾ ᱚᱲᱟᱜ? ᱫᱚ ᱟᱸᱡᱽᱜᱚᱲ ᱱᱚᱸᱰᱮ ᱜᱮ᱾ ᱟᱪᱪᱷᱟ, ᱦᱮᱸ, ᱴᱷᱤᱠ᱾ ᱤᱧᱟᱹᱜ ᱧᱩᱛᱩᱢ ᱚᱡᱚᱭ ᱥᱚᱨᱮᱱ᱾ ᱚᱲᱟᱜ ᱫᱚ? ᱡᱟᱦᱟᱸᱭ ᱠᱚ ᱟᱞᱮᱭᱟᱜ ᱡᱮ ᱜᱩᱨᱩ ᱵᱟᱵᱟ ᱛᱟᱠᱚ, ᱜᱩᱨᱩ ᱵᱟᱵᱟ ᱱᱟᱭᱠᱮ, ᱩᱱᱠᱩᱣᱟᱜ ᱯᱟᱦᱴᱟ ᱛᱮ ᱟᱞᱮᱭᱟᱜ ᱡᱮ ᱛᱮᱦᱮᱧ 3 ᱥᱮᱨᱢᱟ ᱯᱩᱨᱚᱱᱚᱜ ᱠᱟᱱ ᱛᱟᱞᱮᱭᱟ᱾ ᱟᱪᱪᱷᱟ, ᱟᱪᱪᱷᱟ᱾ ᱦᱮᱸ, ᱟᱞᱮ ᱟᱹᱰᱤ ᱟᱹᱰᱤ ᱥᱟᱨᱦᱟᱣ ᱞᱮ ᱧᱟᱢ ᱠᱟᱜᱼᱟ, ᱟᱹᱰᱤ ᱟᱹᱰᱤ ᱨᱟᱹᱥᱠᱟᱹ ᱞᱮ ᱧᱟᱢ ᱠᱟᱜᱼᱟ᱾ ᱟᱪᱪᱷᱟ᱾ ᱜᱳᱯᱟᱞ ᱦᱟᱸᱥᱫᱟ, ᱩᱱᱤ ᱴᱷᱮᱱ ᱟᱞᱮ ᱜᱚᱰ ᱡᱚᱦᱟᱨ᱾ ᱟᱪᱪᱷᱟ᱾ ᱟᱨ ᱥᱚᱱᱟᱛᱚᱱ ᱢᱟᱨᱟᱝ ᱵᱩᱨᱩ, ᱤᱧ ᱫᱚ ᱟᱸᱡᱽᱜᱚᱲ ᱟᱹᱛᱩ ᱠᱷᱚᱡ, ᱟᱞᱮ ᱯᱮ ᱴᱚᱞᱟ ᱢᱟᱹᱡᱷᱤ ᱦᱚᱭᱮ ᱱᱚᱣᱟ ᱠᱟᱹᱢᱤ ᱫᱚᱞᱮ ᱮᱛᱚᱦᱚᱵ ᱟᱠᱟᱫᱟ᱾ ᱛᱮᱦᱮᱧ 3 ᱵᱚᱪᱷᱚᱨ ᱦᱩᱭᱩᱜ ᱠᱟᱱᱟ, ᱢᱚᱴᱟᱢᱩᱴᱤ ᱵᱷᱟᱹᱜᱤ ᱜᱮᱞᱮ ᱵᱩᱡᱷᱟᱹᱣ ᱮᱫᱟ᱾ ᱟᱨ ᱱᱟᱭᱠᱮ ᱵᱟᱵᱟ, ᱜᱩᱨᱩ ᱵᱟᱵᱟ ᱛᱟᱠᱚ ᱠᱚ ᱦᱤᱡᱩᱜ ᱠᱟᱱᱛᱮ ᱟᱞᱮ ᱦᱚᱸ ᱠᱷᱩᱵ ᱵᱷᱟᱹᱜᱤ ᱜᱮᱞᱮ ᱵᱩᱡᱷᱟᱹᱣ ᱮᱫᱟ᱾ ᱛᱚ ᱱᱚᱣᱟ ᱠᱟᱹᱢᱤ ᱠᱚ ᱠᱷᱩᱵ ᱥᱟᱜᱮᱱ ᱛᱮᱜᱮ ᱦᱩᱭᱩᱜ ᱠᱟᱱ ᱛᱟᱞᱮᱭᱟ᱾ ᱟᱪᱪᱷᱟ, ᱡᱟᱭᱦᱳᱠ, ᱱᱚᱣᱟ ᱠᱟᱹᱢᱤ ᱡᱟᱛᱮ ᱟᱨᱚ ᱵᱷᱟᱹᱜᱤ ᱦᱩᱭᱩᱜ ᱢᱟ᱾ ᱡᱟᱠ, ᱱᱚᱣᱟ ᱠᱟᱹᱢᱤ ᱠᱚᱢᱟ ᱠᱚ ᱟᱹᱰᱤ ᱪᱷᱟᱸᱴ ᱜᱮ ᱦᱩᱭᱩᱜ ᱠᱟᱱᱟ᱾ ᱟᱨ ᱱᱚᱝᱠᱟ ᱟᱞᱮ 12 ᱢᱟᱥ ᱡᱮᱱᱚ, ᱢᱟᱱᱮ, ᱯᱨᱚᱛᱤ ᱵᱚᱪᱷᱚᱨ, ᱡᱟᱦᱟᱸ ᱱᱤᱭᱟᱹ ᱵᱚᱪᱷᱚᱨ ᱨᱮ ᱯᱚᱭᱞᱟ ᱵᱚᱪᱷᱚᱨ ᱯᱟᱲᱟᱣ ᱟᱠᱟᱱᱟ, ᱡᱟᱨ ᱡᱚᱱᱱᱮ ᱟᱞᱮ ᱟᱨᱚ ᱠᱩᱨᱩᱢᱩᱴᱩ ᱡᱳᱨ ᱞᱮ ᱮᱦᱚᱵ ᱠᱟᱫᱟ, ᱡᱟᱛᱮ ᱟᱨᱚ ᱥᱟᱢᱱᱮ ᱵᱚᱪᱷᱚᱨ ᱱᱚᱣᱟ ᱡᱳᱨ ᱛᱮ ᱦᱩᱭᱩᱜ ᱢᱮ᱾ ᱚᱱᱟ ᱞᱟᱹᱭ ᱠᱟᱛᱮ ᱜᱮ ᱤᱧ ᱫᱚ ᱵᱟᱹᱵᱩ ᱟᱫᱚ ᱢᱩᱪᱟᱹᱫ ᱮᱫ ᱛᱟᱵᱚᱱᱟᱹᱧ᱾ ᱡᱚᱦᱟᱨ ᱜᱚᱢᱠᱮ᱾ ᱱᱚᱣᱟ ᱫᱚ ᱥᱟᱜᱟᱲ ᱜᱟᱹᱰᱤ ᱠᱟᱱᱟ᱾ ᱱᱚᱣᱟ ᱞᱮ ᱤᱫᱤ ᱞᱮᱠᱷᱟᱱ ᱫᱚ ᱵᱚᱸᱜᱟ ᱚᱲᱟᱜ ᱠᱚᱞᱮ ᱫᱟᱵᱟ᱾ ᱡᱮᱨᱚᱠᱚᱢ ᱱᱟᱭᱠᱮ ᱚᱲᱟᱜ, ᱜᱚᱰᱮᱛ ᱚᱲᱟᱜ, ᱢᱟᱹᱡᱷᱤ ᱚᱲᱟᱜ, ᱱᱚᱣᱟ ᱫᱟᱵ ᱠᱟᱛᱮ ᱦᱩᱭ ᱞᱮᱱᱠᱷᱟᱱ ᱟᱵᱟᱨ ᱟᱛᱳ ᱚᱲᱟᱜ ᱠᱚᱨᱮ ᱜᱩᱱᱤ ᱜᱩᱨᱤᱵ ᱠᱚ ᱡᱚᱛᱚ ᱠᱚ ᱫᱟᱵ ᱠᱚ ᱟᱹᱭᱫᱟᱹᱨ ᱠᱚ ᱧᱟᱢᱟ᱾ ᱟᱹᱭᱫᱟᱹᱨ ᱠᱚ ᱧᱟᱢᱟ᱾ ᱟᱪᱪᱷᱟ, ᱟᱪᱪᱷᱟ᱾ ᱯᱚᱥᱪᱤᱢ ᱵᱚᱝᱜᱚ ᱯᱚᱱᱚᱛ ᱨᱮᱱᱟᱜ ᱦᱩᱜᱽᱞᱤ ᱡᱮᱞᱟ ᱯᱟᱱᱰᱩᱣᱟ ᱛᱷᱟᱱᱟ ᱨᱮᱱᱟᱜ ᱦᱚᱨᱤᱫᱟᱥᱯᱩᱨ ᱨᱮ ᱢᱟᱹᱡᱷᱤ ᱵᱟᱵᱟ ᱰᱤ ᱵᱟᱲᱜᱮ ᱨᱮ ᱢᱟᱹᱡᱷᱤ ᱵᱟᱵᱟ ᱟᱹᱭᱩᱨ ᱥᱩᱛᱩᱜ ᱛᱮ ᱢᱟᱜᱽ ᱥᱤᱢ ᱵᱚᱸᱜᱟ ᱵᱩᱨᱩ ᱠᱟᱹᱢᱤ ᱦᱚᱨᱟ ᱥᱟᱨ ᱥᱟᱹᱜᱩᱱ ᱠᱮᱜᱼᱟ ᱠᱚ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ, ᱡᱚᱦᱟᱨ᱾ ᱱᱚᱰᱤ ᱵᱷᱟᱥᱟ᱾ ᱟᱹᱫᱤᱵᱟᱹᱥᱤ ᱠᱚ ᱟᱹᱰᱤ ᱱᱟᱜᱟᱢ ᱜᱮ ᱟᱵᱚ ᱴᱷᱮᱱ ᱵᱟᱝ ᱵᱟᱰᱟᱭ ᱥᱮ ᱫᱟᱱᱟᱝ ᱨᱮ ᱢᱮᱱᱟᱜᱼᱟ᱾ ᱱᱤᱛ ᱫᱚ ᱟᱹᱰᱤ ᱠᱷᱚᱸᱫᱽᱨᱚᱱ ᱛᱟᱞᱟᱛᱮ ᱢᱤᱫ ᱢᱤᱫ ᱴᱮᱱ ᱥᱟᱢᱟᱝ ᱛᱮ ᱩᱰᱩᱠ ᱦᱤᱡᱩᱜ ᱠᱟᱱᱟ᱾ ᱱᱚᱝᱠᱟ ᱜᱮ 1943 ᱥᱟᱞ ᱨᱮᱱᱟᱝ 19ᱥᱮ ᱯᱷᱮᱵᱽᱨᱩᱣᱟᱨᱤ ᱥᱚᱝᱠᱚᱨ ᱢᱟᱦᱞᱮ ᱧᱩᱛᱩᱢᱟᱱ ᱢᱤᱫ ᱵᱤᱨ ᱵᱟᱱᱴᱟ, ᱡᱟᱦᱟᱸᱭᱟᱜ ᱱᱟᱜᱟᱢ ᱫᱚ ᱟᱹᱰᱤ ᱦᱚᱲ ᱜᱮ ᱵᱟᱵᱚᱱ ᱵᱟᱰᱟᱭᱟ᱾ ᱪᱚᱞᱚ, ᱩᱱᱤᱭᱟᱜ ᱵᱤᱨ ᱵᱟᱱᱴᱟᱣᱟᱜ ᱠᱟᱛᱷᱟ ᱫᱚ ᱵᱟᱰᱟᱭ ᱦᱟᱛᱟᱣ ᱞᱮᱵᱚᱱ ᱥᱩᱨᱡᱚ ᱥᱤᱝ ᱵᱮᱥᱨᱟ ᱜᱚᱢᱠᱮᱭᱟᱜ ᱢᱚᱪᱟ ᱠᱷᱚᱱ᱾ ᱡᱚᱦᱟᱨ᱾ ᱛᱮᱦᱮᱧ ᱫᱚ 19 ᱡᱟᱱᱩᱣᱟᱨᱤ ᱠᱟᱱᱟ᱾ ᱛᱮᱦᱮᱧᱟᱜ ᱫᱤᱱ ᱨᱮᱜᱮ, ᱭᱟᱱᱤ 19 ᱡᱟᱱᱩᱣᱟᱨᱤ 1943 ᱨᱮ ᱥᱚᱝᱠᱚᱨ ᱢᱟᱦᱞᱤ ᱧᱩᱛᱩᱢᱟᱱ ᱢᱤᱫ ᱡᱩᱣᱟᱹᱱ ᱚᱠᱛᱚ ᱨᱤᱱ ᱠᱚᱲᱟ ᱦᱟᱜ ᱢᱤᱫᱴᱟᱝ ᱵᱤᱨ ᱦᱚᱯᱚᱱ ᱦᱩᱞᱜᱟᱹᱨᱤᱭᱟᱹ ᱢᱟᱦᱞᱤ ᱟᱹᱫᱤᱵᱟᱹᱥᱤ ᱥᱚᱢᱟᱡᱽ ᱨᱤᱱ ᱱᱟᱜᱽᱯᱩᱨ ᱥᱮᱱᱴᱨᱟᱞ ᱡᱮᱞ ᱨᱮ ᱯᱷᱟᱸᱥᱤ ᱦᱩᱭ ᱞᱮᱱ ᱛᱟᱦᱮᱸ ᱠᱟᱱᱟ᱾ ᱤᱛᱤᱦᱟᱥ ᱡᱟᱦᱟᱸ ᱱᱟᱜᱟᱢ ᱠᱷᱚᱸᱫᱽᱨᱚᱝ ᱠᱟᱛᱮ ᱧᱟᱢ ᱟᱠᱟᱱᱟ, ᱤᱧ 2008 ᱨᱮ ᱪᱟᱞᱟᱣ ᱞᱮᱱᱟ ᱫᱩᱣᱟᱹᱨᱥ, ᱵᱷᱩᱴᱟᱱ᱾ ᱚᱱᱟ ᱵᱚᱰᱟᱨ ᱨᱮ ᱢᱮᱱᱟᱜᱼᱟ ᱠᱟᱞᱪᱤᱱᱤ, ᱟᱨ ᱚᱱᱟ ᱥᱩᱨ ᱥᱩᱯᱩᱨ ᱨᱮ ᱢᱮᱱᱟᱜᱼᱟ ᱟᱭᱢᱟ ᱪᱟᱭ ᱵᱟᱜᱟᱱ᱾ ᱚᱱᱟ ᱡᱟᱭᱜᱟ ᱨᱤᱧ ᱧᱮᱞ ᱠᱮᱫ ᱠᱚᱣᱟ ᱡᱮ ᱟᱭᱢᱟ ᱢᱟᱦᱞᱮ ᱟᱹᱫᱤᱵᱟᱹᱥᱤ ᱚᱸᱰᱮ ᱟᱹᱛᱩ ᱫᱤᱥᱚᱢ ᱵᱚᱥᱚᱵᱟᱥ ᱠᱟᱛᱮ ᱴᱷᱟᱶ ᱠᱚ ᱦᱟᱢᱮᱴ ᱟᱠᱟᱣᱱᱟ᱾ 5000 ᱡᱚᱱᱚᱥᱚᱝᱠᱷᱟ ᱚᱱᱟ ᱟᱹᱛᱩ ᱨᱮ ᱢᱮᱱᱟᱜ ᱠᱚᱣᱟ᱾ ᱚᱸᱰᱮ ᱠᱚ ᱛᱷᱟᱯᱚᱱ ᱟᱠᱟᱫᱮᱭᱟ ᱥᱚᱦᱤᱫ ᱥᱚᱝᱠᱚᱨ ᱢᱟᱦᱞᱤ᱾ ᱚᱱᱟ ᱵᱟᱨᱮᱛᱤᱧ ᱵᱟᱲᱟᱭ ᱠᱮᱫᱟ᱾ ᱤᱧᱟᱹᱜ ᱯᱟᱹᱛᱭᱟᱹᱣ ᱵᱟᱝ ᱦᱤᱡᱩᱜ ᱠᱟᱱ ᱛᱟᱦᱮᱱᱟ, ᱢᱮᱱᱠᱷᱟᱡ ᱚᱱᱟ ᱵᱟᱨᱮᱛᱮ ᱠᱟᱞᱪᱤᱱᱤ ᱨᱮ ᱢᱮᱱᱟᱜ ᱢᱤᱫ ᱞᱟᱭᱵᱨᱮᱨᱤ ᱨᱮ ᱥᱚᱨᱠᱟᱨᱤ ᱫᱚᱥᱛᱟᱵᱮᱡᱽ ᱤᱧ ᱧᱮᱞ ᱠᱮᱫᱟ᱾ ᱥᱟᱹᱨᱤᱜᱮ ᱡᱟᱦᱟᱸᱨᱮ ᱠᱷᱩᱫᱤᱨᱟᱢ ᱵᱳᱥ, ᱡᱟᱦᱟᱸᱨᱮ ᱵᱷᱚᱜᱚᱛ ᱥᱤᱝ ᱠᱚᱣᱟᱜ ᱚᱱᱟ ᱯᱷᱨᱤᱰᱚᱢ ᱯᱷᱟᱭᱴᱟᱨ ᱠᱚᱣᱟᱜ ᱞᱤᱥᱴ ᱢᱮᱱᱟᱜᱼᱟ, ᱚᱱᱟᱨᱮ 118 ᱱᱚᱢᱵᱚᱨ ᱨᱮ ᱱᱩᱠᱤᱱ ᱥᱚᱦᱤᱫ ᱥᱚᱝᱠᱚᱨ ᱢᱟᱦᱞᱤ ᱛᱤᱠᱤᱱᱟᱜ ᱧᱩᱛᱩᱢ ᱚᱱᱟᱨᱮ ᱚᱞ ᱟᱠᱟᱱᱟ᱾ ᱩᱱᱨᱮ ᱯᱟᱹᱛᱭᱟᱹᱣ ᱦᱮᱡ ᱮᱱᱟ᱾ ᱯᱨᱚᱪᱟᱨ ᱯᱨᱚᱥᱟᱨ ᱠᱤᱫᱟᱹᱧ, ᱞᱟᱹᱭ ᱯᱟᱥᱱᱟᱣ, ᱦᱚᱲ ᱵᱟᱝ ᱠᱚ ᱯᱟᱹᱛᱭᱟᱹᱣ ᱞᱮᱱᱟ᱾ ᱢᱮᱱᱠᱷᱟᱱ ᱛᱮᱦᱮᱧ ᱱᱚᱣᱟ ᱳᱭᱮᱥᱴ ᱵᱮᱝᱜᱚᱞ ᱜᱚᱨᱢᱮᱱᱴ ᱱᱚᱣᱟ ᱨᱟᱭᱤᱴ ᱴᱩ ᱤᱱᱯᱷᱚᱨᱢᱮᱥᱚᱱ ᱛᱮ ᱵᱟᱲᱟᱭ ᱟᱠᱟᱫᱟᱭ ᱵᱟᱝᱢᱟ ᱥᱚᱝᱠᱚᱨ ᱢᱟᱦᱞᱤᱭᱟᱜ ᱡᱟᱱᱟᱢ ᱫᱚ 18 ᱡᱟᱱᱩᱣᱟᱨᱤ 1925 ᱨᱮ ᱦᱩᱭ ᱞᱮᱱᱟ᱾ ᱟᱨ ᱩᱱᱤ ᱫᱚ ᱟᱥᱟᱢ ᱵᱚᱰᱟᱨ ᱨᱮᱭᱟᱜ ᱪᱟᱭ ᱵᱟᱜᱟᱱ ᱨᱮ ᱱᱚᱣᱟ ᱵᱷᱟᱨᱚᱛ ᱪᱷᱳᱲᱳ ᱟᱱᱫᱳᱞᱚᱱ ᱚᱠᱛᱚ ᱨᱮ ᱩᱱᱤ ᱠᱚ ᱥᱟᱵ ᱞᱮᱫᱮ᱾ ᱟᱨ ᱤᱱᱟᱹ ᱛᱟᱭᱚᱢ ᱫᱚ ᱩᱱᱤ ᱱᱟᱜᱽᱯᱩᱨ ᱥᱮᱱᱴᱨᱟᱞ ᱡᱮᱞ ᱨᱮ ᱤᱫᱤ ᱠᱟᱛᱮ ᱢᱟᱛᱨᱚ 18 ᱵᱚᱪᱷᱚᱨ ᱨᱮᱜᱮ ᱩᱱᱤ ᱯᱷᱟᱸᱥᱤ ᱨᱮ ᱮᱢ ᱠᱟᱛᱮ ᱠᱚ ᱜᱚᱡ ᱞᱮᱫᱮᱭᱟ᱾ ᱱᱚᱣᱟ ᱜᱮ ᱤᱛᱤᱦᱟᱥ ᱠᱟᱱᱟ᱾ ᱢᱟ ᱩᱱᱤ ᱧᱩᱛᱩᱢ ᱛᱮ ᱟᱭᱢᱟ ᱥᱟᱨᱦᱟᱣ ᱟᱨ ᱜᱩᱱᱢᱟᱱ ᱡᱚᱦᱟᱨ, ᱦᱩᱞ ᱡᱚᱦᱟᱨᱤᱧ ᱪᱟᱞ ᱮᱫᱟ᱾ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾ ᱦᱮᱸ, ᱵᱮᱞ ᱟᱭᱠᱚᱱ ᱫᱟᱵᱟᱣ ᱫᱚ ᱟᱞᱚ ᱵᱚᱱ ᱦᱤᱲᱤᱧ ᱢᱟ᱾